ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱦᱚᱸ ᱟᱯᱮ ᱠᱚ ᱥᱟᱢᱟᱝ ᱨᱮ ᱢᱤᱫᱴᱮᱱ ᱱᱟᱣᱟ ᱴᱚᱯᱤᱠ ᱟᱛᱮ, ᱵᱟᱨᱱᱤᱝ ᱴᱚᱯᱤᱠ ᱟᱛᱮ ᱤᱧ ᱦᱮᱡ ᱟᱠᱟᱱ ᱛᱟᱵᱚᱱᱟ᱾ ᱟᱨ ᱱᱚᱣᱟ ᱴᱚᱯᱤᱠ ᱤᱫᱤ ᱠᱟᱛᱮ ᱵᱚᱱ ᱜᱟᱞᱢᱟᱨᱟᱣᱟ, ᱩᱭᱦᱟᱹᱨ ᱵᱷᱟᱵᱽᱱᱟᱭᱟᱵᱚᱱ, ᱜᱟᱱᱰᱚᱱᱟᱵᱚᱱ᱾ ᱟᱨ ᱱᱚᱣᱟ ᱴᱚᱯᱤᱠ ᱫᱚ ᱱᱤᱛ ᱚᱠᱛᱮ ᱨᱮᱭᱟᱜ ᱟᱵᱚᱣᱟᱜ ᱥᱟᱱᱛᱟᱲ ᱥᱳᱥᱟᱭᱴᱤ ᱨᱮ ᱟᱹᱰᱤ ᱜᱩᱨᱞᱟᱹ ᱵᱟᱲᱟᱭ ᱠᱟᱱᱟ᱾ ᱚᱱᱮ ᱚᱱᱠᱟᱱ ᱴᱚᱯᱤᱠ ᱟᱛᱮ ᱜᱮᱵᱚᱱ ᱜᱟᱞᱢᱟᱨᱟᱣᱟ᱾ ᱱᱤᱛ ᱧᱮᱞᱚᱜ ᱠᱟᱱᱟ, ᱵᱷᱟᱨᱚᱛ ᱫᱤᱥᱚᱢ ᱨᱮᱭᱟᱜ ᱱᱟᱱᱟ ᱦᱩᱱᱟᱹᱨ ᱯᱚᱱᱚᱛ ᱨᱮ ᱟᱹᱰᱤᱜᱟᱱ ᱜᱟᱶᱛᱟ ᱠᱚ ᱟᱵᱚᱣᱟᱜ ᱟᱹᱫᱤᱵᱟᱹᱥᱤᱭᱟᱜ ᱫᱷᱚᱨᱚᱢ ᱠᱳᱰ ᱞᱟᱹᱜᱤᱫ ᱵᱚᱱ ᱟᱸᱫᱳᱲ ᱮᱫᱟ᱾ ᱟᱭᱢᱟ ᱜᱟᱶᱛᱟ ᱠᱚ ᱟᱸᱫᱳᱲ ᱮᱫᱟ᱾ ᱟᱹᱫᱤᱵᱟᱹᱥᱤ ᱠᱚ ᱟᱠᱚᱣᱟᱜ ᱨᱤᱞᱤᱡᱤᱭᱟᱱ ᱠᱳᱰ ᱠᱚ ᱧᱟᱢ ᱢᱟ, ᱥᱮ ᱥᱟᱱᱛᱟᱲ ᱦᱚᱲ ᱠᱚ ᱟᱠᱚᱣᱟᱜ ᱫᱷᱚᱨᱚᱢ ᱠᱳᱰ ᱠᱚ ᱧᱟᱢ ᱢᱟ, ᱨᱤᱞᱤᱡᱤᱭᱟᱱ ᱠᱳᱰ ᱠᱚ ᱧᱟᱢ ᱢᱟ᱾ ᱨᱤᱞᱤᱡᱤᱭᱟᱱ ᱠᱳᱰ, ᱠᱳᱰ ᱢᱤᱫᱴᱟᱝ ᱱᱟᱢᱵᱟᱨ, ᱟᱨ ᱪᱮᱫ ᱞᱟᱹᱭ ᱜᱟᱱᱚᱜᱼᱟ, ᱢᱤᱫᱴᱟᱝ ᱟᱭᱰᱮᱱᱴᱤᱯᱷᱤᱠᱮᱥᱚᱱ ᱱᱟᱢᱵᱟᱨ ᱞᱮᱠᱟ, ᱟᱨ ᱪᱮᱫ᱾ ᱡᱮ ᱦᱤᱱᱫᱩᱭᱤᱡᱚᱢ, ᱡᱮᱢᱚᱱ ᱦᱤᱱᱫᱩᱭᱤᱡᱚᱢ ᱨᱮᱭᱟᱜ ᱢᱤᱫᱴᱟᱝ ᱠᱳᱰ ᱱᱟᱢᱵᱟᱨ ᱢᱮᱱᱟᱜᱼᱟ, ᱡᱟᱭᱱᱤᱡᱚᱢ ᱨᱮᱱᱟᱜ ᱢᱮᱱᱟᱜᱼᱟ, ᱵᱩᱫᱽᱫᱷᱤᱡᱚᱢ ᱨᱮᱱᱟᱜ ᱢᱮᱱᱟᱜᱼᱟ, ᱤᱥᱞᱟᱢ ᱨᱮᱭᱟᱜ ᱢᱮᱱᱟᱜᱼᱟ, ᱠᱷᱨᱤᱥᱪᱤᱭᱟᱱᱤᱴᱤ ᱨᱮᱱᱟᱜ ᱢᱮᱱᱟᱜᱼᱟ, ᱱᱟᱢᱵᱟᱨ ᱠᱚ ᱢᱮᱱᱟᱜᱼᱟ, ᱟᱨ ᱪᱮᱫ, ᱠᱳᱰ᱾ ᱛᱚ ᱚᱱᱠᱟᱜᱮ ᱱᱤᱛ ᱚᱠᱛᱮ ᱧᱮᱞᱚᱜ ᱠᱟᱱᱟ, ᱟᱵᱚ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱥᱮ ᱥᱤᱰᱤᱭᱩᱞᱰ ᱴᱨᱟᱭᱤᱵᱽ ᱠᱚ ᱟᱨ ᱟᱵᱚ ᱥᱟᱱᱛᱟᱲ ᱠᱚᱦᱚᱸ ᱟᱵᱚᱣᱟᱜ ᱨᱤᱞᱤᱡᱤᱭᱟᱱ ᱠᱳᱰ ᱵᱚᱱ ᱠᱷᱚᱡᱚᱜ ᱠᱟᱱᱟ, ᱡᱮ ᱟᱵᱚ ᱦᱚᱸ ᱢᱤᱫᱴᱟᱝ ᱫᱷᱚᱨᱚᱢ ᱨᱮᱭᱟᱜ ᱱᱟᱢᱵᱟᱨ ᱵᱚᱱ ᱧᱟᱢ ᱢᱟ, ᱠᱳᱰ ᱵᱚᱱ ᱧᱟᱢ ᱢᱟ᱾ ᱟᱪᱪᱷᱟ, ᱟᱹᱰᱤ ᱱᱟᱯᱟᱭ ᱠᱟᱛᱷᱟ᱾ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱥᱟᱶᱛᱮ ᱥᱟᱱᱛᱟᱲ ᱠᱚ ᱟᱵᱚ ᱡᱩᱫᱤ ᱟᱵᱚᱣᱟᱜ ᱫᱷᱚᱨᱚᱢ ᱨᱮᱭᱟᱜ ᱠᱳᱰ ᱵᱚᱱ ᱧᱟᱢᱟ, ᱢᱮᱱᱠᱷᱟᱱ ᱟᱵᱚᱣᱟᱜ ᱢᱤᱫᱴᱟᱝ ᱵᱷᱤᱱᱟᱹ ᱨᱤᱞᱤᱡᱤᱭᱟᱥ ᱟᱭᱰᱮᱱᱴᱤᱴᱤ ᱵᱚᱱ ᱧᱟᱢᱟ, ᱢᱤᱫᱴᱟᱝ ᱵᱷᱤᱱᱟᱹ ᱨᱤᱞᱤᱡᱤᱭᱟᱥ ᱜᱨᱩᱯ ᱢᱮᱱᱛᱮ ᱟᱵᱚ ᱵᱚᱱ ᱞᱮᱠᱷᱟᱜᱼᱟ ᱚᱱᱟ ᱵᱷᱟᱨᱚᱛ ᱫᱤᱥᱚᱢ ᱨᱮ᱾ ᱚᱱᱟ ᱦᱚᱛᱮᱡ ᱛᱮ ᱟᱵᱚ ᱫᱚ ᱱᱤᱛᱚᱜ ᱨᱤᱞᱤᱡᱤᱭᱟᱱ ᱠᱳᱰ ᱵᱚᱱ ᱠᱷᱚᱡᱚᱜ ᱠᱟᱱᱟ᱾ ᱟᱹᱰᱤ ᱱᱟᱯᱟᱭ ᱠᱟᱛᱷᱟ᱾ ᱱᱚᱣᱟ ᱫᱚ ᱟᱵᱚᱣᱟᱜ ᱥᱟᱝᱵᱤᱫᱷᱟᱱᱤᱠ ᱟᱹᱭᱫᱟᱹᱨ ᱦᱚᱸ ᱠᱟᱱ ᱛᱟᱵᱚᱱᱟ, ᱚᱫᱷᱤᱠᱟᱨ ᱠᱟᱱ ᱛᱟᱵᱚᱱᱟ᱾ ᱟᱨ ᱱᱚᱣᱟ ᱛᱟᱞᱮᱧ ᱞᱟᱹᱭᱟ, ᱱᱤᱛ ᱚᱠᱛᱮ ᱠᱳᱰ ᱧᱟᱢ ᱞᱟᱦᱟᱨᱮ ᱟᱵᱚᱣᱟᱜ ᱫᱷᱚᱨᱚᱢ ᱨᱮᱭᱟᱜ ᱧᱩᱛᱩᱢ ᱪᱮᱫ ᱵᱚᱱ ᱫᱚᱦᱚᱭᱟ ᱥᱮ ᱪᱮᱫ ᱵᱚᱱ ᱨᱤᱠᱚᱜᱽᱱᱟᱭᱤᱡᱽ ᱦᱚᱪᱚᱭᱟ ᱫᱷᱚᱨᱚᱢ ᱨᱮᱭᱟᱜ ᱧᱩᱛᱩᱢ, ᱦᱮᱸ ᱥᱮ? ᱮᱴᱟᱜ ᱠᱚᱣᱟᱜ ᱡᱟᱦᱟᱸ ᱞᱮᱠᱟ ᱫᱷᱚᱨᱚᱢ ᱧᱩᱛᱩᱢ, ᱦᱤᱱᱫᱩᱭᱤᱡᱚᱢ ᱠᱟᱱ ᱛᱟᱠᱚᱣᱟ, ᱠᱷᱨᱤᱥᱪᱤᱭᱟᱱᱤᱴᱤ ᱠᱟᱱ ᱛᱟᱠᱚᱣᱟ, ᱡᱟᱭᱱᱤᱡᱚᱢ ᱠᱟᱱ ᱛᱟᱠᱚᱣᱟ, ᱵᱩᱫᱽᱫᱷᱤᱡᱚᱢ ᱠᱟᱱ ᱛᱟᱠᱚᱣᱟ, ᱱᱚᱣᱟ ᱫᱚ ᱩᱱᱠᱩᱣᱟᱜ ᱫᱷᱚᱨᱚᱢ ᱨᱮᱭᱟᱜ ᱧᱩᱛᱩᱢ ᱠᱟᱱ ᱛᱟᱠᱚᱣᱟ, ᱯᱨᱟᱛᱤᱥᱴᱷᱟᱱᱤᱠ ᱫᱷᱚᱨᱚᱢ ᱨᱮᱭᱟᱜ ᱧᱩᱛᱩᱢ ᱠᱟᱱ ᱛᱟᱠᱚᱣᱟ᱾ ᱛᱚ ᱚᱱᱮ ᱚᱱᱠᱟ ᱟᱵᱚ ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ, ᱚᱱᱟ ᱨᱮᱱᱟᱜ ᱧᱩᱛᱩᱢ ᱪᱮᱫ ᱵᱚᱱ ᱫᱚᱦᱚᱭᱟ, ᱱᱚᱣᱟ ᱤᱫᱤ ᱠᱟᱛᱮ ᱦᱚᱸ ᱱᱤᱛ ᱚᱠᱛᱮ ᱟᱵᱚ ᱛᱟᱞᱟᱨᱮ ᱟᱹᱰᱤ ᱞᱮᱠᱟᱱ ᱠᱚᱱᱯᱷᱞᱤᱠᱴ ᱢᱮᱱᱟᱜᱼᱟ, ᱠᱚᱱᱴᱨᱟᱰᱤᱠᱥᱚᱱ ᱧᱮᱞᱚᱜ ᱠᱟᱱᱟ ᱧᱩᱛᱩᱢ ᱤᱫᱤ ᱠᱟᱛᱮ᱾ ᱮᱢᱚᱱ ᱟᱹᱫᱤᱵᱟᱹᱥᱤ ᱠᱚ ᱛᱟᱞᱟ ᱨᱮᱢᱟ ᱦᱮᱸ ᱜᱮ, ᱟᱵᱚ ᱥᱟᱱᱛᱟᱲ ᱠᱚ ᱛᱟᱞᱟ ᱨᱮᱦᱚᱸ, ᱥᱟᱱᱛᱟᱲ ᱠᱚᱢᱤᱭᱩᱱᱤᱴᱤ ᱛᱟᱞᱟ ᱨᱮᱦᱚᱸ ᱟᱵᱚᱣᱟᱜ ᱢᱤᱫᱴᱟᱝ ᱰᱤᱵᱮᱴ ᱧᱮᱞᱚᱜ ᱠᱟᱱᱟ, ᱠᱚᱱᱯᱷᱞᱤᱠᱴ ᱧᱮᱞᱚᱜ ᱠᱟᱱᱟ, ᱫᱷᱚᱨᱚᱢ ᱧᱩᱛᱩᱢ ᱪᱮᱫ ᱵᱚᱱ ᱫᱚᱦᱚᱭᱟ᱾ ᱚᱠᱚᱭ ᱠᱚᱵᱚᱱ ᱞᱟᱹᱭᱫᱟ ᱟᱵᱚᱣᱟᱜ ᱫᱷᱚᱨᱚᱢ ᱨᱮᱭᱟᱜ ᱧᱩᱛᱩᱢ ᱫᱚ ᱥᱟᱨᱱᱟ ᱵᱚᱱ ᱟᱸᱜᱚᱪ ᱦᱚᱪᱚᱭᱟ, ᱨᱤᱠᱚᱜᱽᱱᱟᱭᱤᱡᱽ ᱦᱚᱪᱚᱭᱟ᱾ ᱟᱨ ᱚᱠᱚᱭ ᱠᱚᱫᱚ ᱠᱚ ᱵᱚᱱ ᱞᱟᱹᱭᱫᱟ ᱥᱟᱱᱛᱟᱲ ᱦᱚᱲ ᱥᱩᱢᱩᱝ ᱞᱟᱹᱜᱤᱫ ᱜᱮ ᱥᱟᱹᱨᱤ ᱧᱩᱛᱩᱢ, ᱫᱷᱚᱨᱚᱢ ᱨᱮᱭᱟᱜ ᱧᱩᱛᱩᱢ ᱫᱚ ᱥᱟᱹᱨᱤ ᱵᱚᱱ ᱨᱤᱠᱚᱜᱽᱱᱟᱭᱤᱡᱽ ᱦᱚᱪᱚᱭᱟ᱾ ᱟᱨᱦᱚᱸ ᱮᱴᱟᱜ ᱞᱮᱠᱟ ᱟᱭᱢᱟ ᱧᱩᱛᱩᱢ ᱠᱚ ᱢᱮᱱᱟᱜᱼᱟ, ᱚᱱᱟ ᱫᱚ ᱵᱟᱹᱧ ᱱᱚᱰᱮᱧ ᱞᱟᱹᱭᱮᱫ ᱛᱟᱵᱚᱱᱟ᱾ ᱛᱟᱦᱚᱞᱮ ᱨᱤᱞᱤᱡᱤᱭᱟᱱ ᱠᱳᱰ ᱧᱟᱢ ᱨᱮᱭᱟᱜ ᱟᱸᱫᱳᱲ ᱨᱮ ᱱᱚᱜᱼᱚ ᱱᱚᱣᱟ ᱧᱩᱛᱩᱢ ᱨᱮᱭᱟᱜ ᱨᱟᱯᱟᱪᱟᱜ ᱫᱚ ᱢᱮᱱᱟᱜ ᱜᱮ ᱛᱟᱵᱚᱱᱟ᱾ ᱟᱪᱪᱷᱟ, ᱟᱵᱚ ᱫᱚ ᱟᱭᱢᱟ ᱞᱮᱠᱟᱱ ᱠᱮᱴᱟᱜᱚᱨᱤ ᱨᱮᱱ ᱦᱚᱲ ᱢᱮᱱᱟᱜ ᱵᱚᱱᱟ᱾ ᱚᱠᱚᱭ ᱫᱚ ᱯᱟᱹᱴᱷᱩᱣᱟᱹ ᱠᱟᱱᱟ ᱵᱚᱱ, ᱚᱠᱚᱭ ᱫᱚ ᱪᱟᱹᱠᱨᱤᱡᱤᱵᱤ ᱠᱟᱱᱟ ᱵᱚᱱ, ᱚᱠᱚᱭ ᱫᱚ ᱵᱟᱝ ᱪᱟᱹᱠᱨᱤᱭᱟᱱ ᱦᱚᱲ ᱦᱚᱸ ᱠᱟᱱᱟ ᱵᱚᱱ, ᱦᱮᱸ ᱥᱮ? ᱟᱫᱚ ᱯᱟᱹᱴᱷᱩᱣᱟᱹ ᱠᱚ ᱡᱟᱦᱟᱸᱭ ᱯᱮ ᱧᱮᱞᱮᱫ ᱛᱟᱵᱚᱱᱟ, ᱡᱟᱦᱟᱸᱭ ᱯᱟᱹᱴᱷᱩᱣᱟᱹ ᱠᱚ ᱢᱮᱱᱟᱜ ᱯᱮᱭᱟ, ᱟᱯᱮᱧ ᱠᱩᱞᱤ ᱯᱮᱭᱟ, ᱟᱪᱪᱷᱟ, ᱞᱟᱹᱭ ᱯᱮ ᱥᱮ, ᱟᱯᱮ ᱦᱚᱸ ᱡᱟᱦᱟᱸ ᱵᱟᱝ ᱡᱟᱦᱟᱸ ᱰᱚᱠᱩᱢᱮᱱᱴ ᱨᱮ, ᱠᱟᱜᱚᱡᱽ ᱯᱚᱛᱨᱚ ᱨᱮ, ᱯᱷᱚᱨᱢ ᱨᱮ ᱨᱤᱞᱤᱡᱤᱭᱟᱱ ᱚᱞ ᱞᱟᱜᱟᱣ ᱟᱠᱟᱫ ᱯᱮᱭᱟ, ᱱᱮᱢ ᱚᱯᱷ ᱨᱤᱞᱤᱡᱤᱭᱟᱱ ᱪᱮᱫ ᱵᱚᱱ ᱚᱞ ᱟᱠᱟᱫᱟ? ᱯᱟᱹᱴᱷᱩᱣᱟᱹ ᱠᱚᱴᱷᱮᱱ ᱚᱱᱟ ᱫᱚ ᱠᱩᱠᱞᱤ᱾ ᱡᱟᱦᱟᱸᱭ ᱠᱚᱵᱚᱱ ᱧᱮᱞ ᱮᱫᱟ, ᱠᱟᱹᱴᱤᱡ ᱩᱭᱦᱟᱹᱨ ᱢᱟᱵᱚᱱ, ᱦᱮᱸ ᱥᱮ? ᱟᱵᱚ ᱧᱮᱞ ᱢᱟᱵᱚᱱ, ᱢᱤᱫᱴᱟᱝ ᱥᱴᱩᱰᱮᱱᱴᱟᱜ ᱟᱭᱟᱜ ᱥᱴᱩᱰᱮᱱᱴ ᱞᱟᱭᱤᱯᱷ ᱨᱮ ᱚᱠᱟ ᱚᱠᱟ ᱚᱠᱛᱮ ᱚᱠᱟ ᱚᱠᱟ ᱯᱷᱚᱨᱢ ᱨᱮ ᱨᱤᱞᱤᱡᱤᱭᱚᱱ ᱚᱞ ᱞᱟᱜᱟᱜ ᱛᱟᱦᱮᱱᱟ᱾ ᱯᱩᱭᱞᱩ ᱫᱚ ᱧᱮᱞᱟᱵᱚᱱ, ᱟᱵᱚ ᱫᱚ ᱢᱤᱫᱴᱟᱝ ᱜᱤᱫᱽᱨᱟᱹ, ᱢᱤᱫᱴᱟᱝ ᱥᱴᱩᱰᱮᱱᱴ ᱡᱚᱠᱷᱚᱱ ᱥᱠᱩᱞ ᱨᱮ ᱮᱰᱢᱤᱥᱚᱱᱮ ᱪᱟᱞᱟᱜᱼᱟ, ᱩᱱ ᱚᱠᱛᱮ ᱮᱰᱢᱤᱥᱚᱱ ᱯᱷᱚᱨᱢ ᱨᱮ, ᱥᱠᱩᱞ ᱮᱰᱢᱤᱥᱚᱱ ᱯᱷᱚᱨᱢ ᱨᱮ ᱱᱮᱢ ᱚᱯᱷ ᱨᱤᱞᱤᱡᱤᱭᱚᱱ ᱛᱟᱦᱮᱱᱟ᱾ ᱟᱨ ᱪᱮᱫ, ᱚᱸᱰᱮ ᱱᱮᱢ ᱚᱯᱷ ᱨᱤᱞᱤᱡᱤᱭᱚᱱ ᱚᱞ ᱞᱟᱜᱟᱜ ᱛᱟᱦᱮᱱᱟ᱾ ᱧᱮᱞᱟᱵᱚᱱ, ᱚᱱᱟ ᱟᱭᱢᱟ ᱢᱮᱠᱥᱤᱢᱟᱢ ᱥᱠᱩᱞ ᱮᱰᱢᱤᱥᱚᱱ ᱯᱷᱚᱨᱢ ᱨᱮ ᱱᱚᱣᱟ ᱚᱞ ᱛᱟᱦᱮᱱᱟ, name of religion, mention the name of religion. ᱚᱠᱟ ᱚᱠᱟ ᱡᱚᱠᱷᱮᱡ ᱫᱚ ᱚᱸᱰᱮ ᱚᱯᱥᱚᱱᱟᱞ ᱤᱭᱟᱹ ᱛᱟᱦᱮᱱᱟ, ᱚᱞ ᱛᱟᱦᱮᱱᱟ, ᱚᱯᱥᱚᱱ ᱛᱟᱦᱮᱱᱟ, ᱚᱵᱽᱞᱤᱠ ᱠᱟᱛᱮ ᱦᱤᱱᱫᱩ, ᱤᱥᱞᱟᱢ, ᱡᱚᱭᱱᱚ, ᱯᱟᱹᱨᱥᱤ, ᱵᱳᱫᱽᱫᱷᱚ, ᱤᱝᱞᱤᱥ ᱛᱮ, ᱵᱟᱝᱞᱟ ᱛᱮ, ᱦᱤᱱᱫᱤ ᱛᱮ, ᱡᱟᱦᱟᱸ ᱡᱟᱦᱟᱸᱴᱟᱜ ᱯᱟᱹᱨᱥᱤ ᱛᱮ, ᱟᱨ ᱪᱮᱫ, ᱛᱮᱞᱮᱜᱩ, ᱛᱟᱢᱤᱞ, ᱡᱟᱦᱟᱸ ᱞᱮᱠᱟ ᱛᱮ, ᱱᱚᱝᱠᱟ ᱚᱯᱥᱚᱱ ᱛᱟᱦᱮᱱᱟ᱾ ᱛᱟ ᱧᱮᱞ ᱫᱟᱵᱚᱱ ᱡᱮ ᱢᱤᱫᱴᱟᱝ ᱥᱴᱩᱰᱮᱱᱴᱟᱜ ᱮᱰᱢᱤᱥᱚᱱ ᱚᱠᱛᱮ ᱦᱚᱸ ᱮᱰᱢᱤᱥᱚᱱ ᱯᱷᱚᱨᱢ ᱨᱮ ᱱᱚᱣᱟ ᱚᱞ ᱞᱟᱜᱟᱜ ᱠᱟᱱᱟ᱾ ᱟᱫᱚ ᱵᱚᱱ ᱩᱭᱦᱟᱹᱨ ᱢᱟᱵᱚᱱ, ᱟᱵᱚ ᱡᱟᱦᱟᱸᱭ ᱠᱚ ᱟᱹᱫᱤᱵᱟᱹᱥᱤ ᱠᱟᱱᱟ ᱵᱚᱱ, ᱥᱤᱰᱤᱭᱩᱞ ᱴᱨᱟᱭᱤᱵᱽ ᱠᱟᱱᱟ ᱵᱚᱱ, ᱥᱮ ᱟᱵᱚ ᱥᱟᱱᱛᱟᱲ ᱦᱚᱲ ᱦᱚᱯᱚᱱ ᱠᱟᱱᱟ ᱵᱚᱱ, ᱪᱮᱫ ᱵᱚᱱ ᱚᱞ ᱦᱚᱪᱚᱭᱮᱫᱟ? ᱚᱱᱟ ᱦᱩᱭᱱᱟ᱾ ᱚᱱᱟ ᱛᱟᱭᱚᱢ ᱢᱤᱫᱴᱟᱝ ᱜᱤᱫᱽᱨᱟᱹ ᱡᱚᱠᱷᱚᱱ ᱠᱞᱟᱥ 9 ᱨᱮ ᱨᱟᱠᱟᱵᱚᱜᱼᱟ, ᱩᱱ ᱚᱠᱛᱮ ᱦᱚᱸ ᱱᱚᱣᱟ ᱨᱤᱞᱤᱡᱤᱭᱚᱱ ᱨᱮᱱᱟᱜ ᱠᱟᱛᱷᱟ ᱦᱤᱡᱩᱜᱼᱟ, ᱨᱤᱞᱤᱡᱤᱭᱚᱱ, ᱱᱮᱢ ᱚᱯᱷ ᱨᱤᱞᱤᱡᱤᱭᱚᱱ ᱥᱮ ᱨᱤᱞᱤᱡᱤᱭᱚᱱ ᱠᱳᱰ ᱨᱮᱭᱟᱜ᱾ ᱠᱞᱟᱥ 9 ᱨᱮ ᱡᱚᱠᱷᱚᱱ ᱢᱮᱴᱨᱤᱠ ᱥᱮ ᱢᱟᱫᱽᱫᱷᱚᱢᱤᱠ ᱯᱚᱨᱤᱠᱠᱷᱟ ᱨᱮᱱᱟᱜ ᱯᱷᱚᱨᱢ ᱯᱷᱤᱞᱟᱯ ᱦᱩᱭᱩᱜᱼᱟ, ᱢᱮᱴᱨᱤᱠ ᱨᱮᱱᱟᱜ ᱫᱚ ᱵᱟᱝ, ᱨᱮᱡᱤᱥᱴᱨᱮᱥᱚᱱ ᱨᱮᱭᱟᱜ, ᱨᱮᱡᱤᱥᱴᱨᱮᱥᱚᱱ ᱯᱷᱚᱨᱢ ᱨᱮ ᱚᱸᱰᱮ ᱢᱮᱱᱥᱚᱱ ᱞᱟᱜᱟᱜ ᱛᱟᱦᱮᱱᱟ ᱨᱤᱞᱤᱡᱤᱭᱚᱱ ᱠᱳᱰ᱾ ᱠᱞᱟᱥ 9 ᱨᱮ ᱯᱟᱲᱦᱟᱣ ᱚᱠᱛᱮ ᱢᱤᱫᱴᱟᱝ ᱥᱴᱩᱰᱮᱱᱴ ᱟᱭᱟᱜ ᱚᱱᱟ ᱨᱮᱡᱤᱥᱴᱨᱮᱥᱚᱱ ᱯᱷᱚᱨᱢ ᱨᱮ ᱚᱱᱟ ᱢᱮᱱᱥᱚᱱ ᱞᱟᱜᱟᱣ ᱮᱭᱟ ᱡᱮ ᱟᱭᱟᱜ ᱨᱤᱞᱤᱡᱤᱭᱚᱱ ᱠᱳᱰ ᱪᱮᱫ ᱠᱟᱱᱟ᱾ ᱚᱸᱰᱮ 1, 2, 3, 4 ᱱᱚᱜᱼᱚ ᱱᱚᱝᱠᱟ ᱛᱟᱦᱮᱱᱟ᱾ ᱟᱫᱚ ᱠᱤᱪᱷᱩ ᱠᱤᱪᱷᱩ ᱯᱷᱚᱨᱢ ᱨᱮ ᱧᱮᱞ ᱦᱩᱭ ᱠᱟᱱᱟ ᱟᱫᱟᱨᱥ ᱢᱮᱱᱛᱮ ᱢᱤᱫᱴᱟᱝ ᱚᱯᱥᱚᱱ ᱛᱟᱦᱮᱱᱟ ᱟᱨ ᱟᱫᱟᱨᱥ ᱨᱮᱱᱟᱜ ᱢᱤᱫᱴᱟᱝ ᱠᱳᱰ ᱱᱟᱢᱵᱟᱨ ᱛᱟᱦᱮᱱᱟ᱾ ᱟᱫᱚ ᱵᱤᱥᱮᱥ ᱠᱟᱭᱛᱮ ᱵᱮᱝᱜᱚᱞ ᱨᱮᱱ ᱡᱟᱦᱟᱸᱭ ᱠᱚ ᱠᱟᱱᱟ ᱵᱚᱱ, ᱱᱚᱣᱟ ᱫᱚᱵᱚᱱ ᱧᱮᱞ ᱟᱠᱟᱫ ᱜᱮᱭᱟ᱾ ᱡᱟᱦᱟᱸᱭ ᱠᱚ ᱵᱮᱝᱜᱚᱞ ᱨᱮᱱ ᱠᱟᱱᱟ ᱵᱚᱱ, ᱳᱭᱮᱥᱴ ᱵᱮᱝᱜᱚᱞ ᱨᱮᱱ ᱠᱟᱱᱟ ᱵᱚᱱ, ᱧᱮᱞ ᱟᱠᱟᱫ ᱜᱮᱭᱟ ᱵᱚᱱ ᱟᱨ ᱵᱟᱝ ᱯᱮ ᱧᱮᱞ ᱟᱠᱟᱫ ᱠᱷᱟᱱ, ᱠᱞᱟᱥ 9 ᱨᱮᱱᱟᱜ ᱨᱮᱡᱤᱥᱴᱨᱮᱥᱚᱱ ᱯᱷᱚᱨᱢ ᱯᱷᱤᱞᱟᱯ ᱚᱠᱛᱮ ᱵᱚᱱ ᱧᱮᱞ ᱢᱟ, ᱟᱨ ᱪᱮᱫ ᱱᱚᱣᱟ ᱨᱤᱞᱤᱡᱤᱭᱟᱱ ᱠᱳᱰ ᱢᱮᱱᱥᱚᱱ ᱞᱟᱜᱟᱜ ᱠᱟᱱᱟ᱾ ᱱᱤᱛᱚᱜ ᱠᱩᱠᱞᱤ, ᱡᱟᱦᱟᱸᱭ ᱠᱚ ᱥᱟᱱᱛᱟᱞ ᱠᱟᱱᱟ ᱵᱚᱱ, ᱥᱟᱱᱛᱟᱞ ᱥᱴᱩᱰᱮᱱᱴ ᱠᱟᱱᱟ ᱵᱚᱱ, ᱥᱮ ᱥᱟᱱᱛᱟᱞ ᱥᱴᱩᱰᱮᱱᱴ ᱨᱮᱱ ᱜᱟᱨᱰᱤᱭᱟᱱ ᱠᱟᱱᱟ ᱵᱚᱱ, ᱜᱚ ᱵᱟᱵᱟ ᱠᱟᱱᱟ ᱵᱚᱱ, ᱱᱚᱣᱟ ᱵᱚᱱ ᱦᱩᱫᱤᱥ ᱠᱟᱫᱟ? ᱟᱨ ᱟᱵᱚ ᱫᱚ ᱚᱱᱟ ᱨᱤᱞᱤᱡᱤᱭᱟᱱ ᱠᱳᱰ ᱫᱚ ᱚᱠᱟᱴᱟᱜ ᱵᱚᱱ ᱚᱞ ᱦᱚᱪᱚᱭᱮᱫᱟ? ᱱᱚᱣᱟ ᱟᱹᱰᱤ ᱢᱟᱨᱟᱝ ᱠᱩᱠᱞᱤ ᱠᱟᱱᱟ, ᱦᱮᱸ ᱥᱮ? ᱥᱴᱩᱰᱮᱱᱴ ᱠᱚᱣᱟᱜ ᱠᱟᱛᱷᱟ ᱟᱨᱦᱚᱸᱧ ᱞᱮᱛᱟᱲ ᱞᱮᱜᱮ᱾ ᱢᱤᱫᱴᱮᱱ ᱥᱴᱩᱰᱮᱱᱴ ᱡᱚᱠᱷᱚᱱ ᱪᱟᱹᱠᱨᱤ ᱞᱟᱹᱜᱤᱫ ᱯᱷᱚᱨᱢ ᱮ ᱯᱷᱤᱞᱟᱯᱟ, ᱢᱟᱱᱮ ᱡᱚᱵ ᱮᱥᱯᱤᱨᱮᱱᱴ ᱨᱮ ᱡᱚᱠᱷᱚᱱ ᱦᱩᱭᱩᱜᱼᱟ, ᱦᱮᱸ, ᱡᱚᱵ ᱥᱤᱠᱟᱨ, ᱩᱱ ᱚᱠᱛᱮ ᱦᱚᱸ ᱡᱟᱦᱟᱸ ᱡᱚᱵ ᱮᱯᱞᱤᱠᱮᱥᱚᱱ ᱯᱷᱚᱨᱢ, ᱟᱭᱢᱟ ᱞᱮᱠᱟᱱᱟᱜ ᱡᱚᱵ ᱮᱯᱞᱤᱠᱮᱥᱚᱱ ᱯᱷᱚᱨᱢ ᱨᱮᱦᱚᱸ mention the name of religion, ᱱᱚᱜᱼᱚ ᱱᱚᱣᱟ ᱠᱚᱞᱟᱢ ᱛᱟᱦᱮᱱᱟ᱾ ᱟᱪᱪᱷᱟ, ᱢᱟ ᱛᱟᱦᱞᱮ ᱱᱚᱰᱮ ᱢᱤᱫᱴᱮᱱ ᱠᱩᱠᱞᱤ, ᱟᱵᱚ ᱪᱮᱫ ᱠᱚᱵᱚᱱ ᱚᱞ ᱮᱫᱟ ᱱᱚᱰᱮ? ᱟᱵᱚᱣᱟᱜ ᱫᱷᱚᱨᱚᱢ ᱧᱩᱛᱩᱢ ᱪᱮᱫ ᱵᱚᱱ ᱚᱞ ᱦᱚᱪᱚᱭᱮᱫᱟ? ᱟᱵᱚᱨᱮᱱ ᱥᱴᱩᱰᱮᱱᱴ ᱠᱚ ᱥᱮ ᱡᱟᱦᱟᱸᱭ ᱪᱟᱹᱠᱨᱤ ᱵᱚᱱ ᱯᱟᱱᱛᱮ ᱵᱟᱲᱟᱭᱮᱫ ᱠᱟᱱᱟ, ᱟᱵᱚᱣᱟᱜ ᱚᱱᱟ ᱡᱚᱵ ᱮᱯᱞᱤᱠᱮᱥᱚᱱ ᱯᱷᱚᱨᱢ ᱨᱮ ᱪᱮᱫ ᱵᱚᱱ ᱚᱞ ᱦᱚᱪᱚᱭᱮᱫᱟ? ᱱᱚᱣᱟ ᱠᱚᱧ ᱫᱤᱥᱟᱹᱣ ᱠᱟᱫᱟ ᱥᱴᱩᱰᱮᱱᱴ ᱠᱚ ᱤᱫᱤ ᱠᱟᱛᱮᱫ ᱫᱚ᱾ ᱱᱤᱛᱚᱜ ᱫᱚ ᱡᱟᱦᱟᱸᱭ ᱮᱢᱯᱞᱚᱭᱤᱡᱽ ᱠᱟᱱᱟ ᱵᱚᱱ, ᱡᱟᱦᱟᱸ ᱚᱞᱨᱮᱰᱤ ᱪᱟᱹᱠᱨᱤ ᱵᱚᱱ ᱧᱟᱢ ᱠᱟᱫᱟ, ᱧᱮᱞᱟᱵᱚᱱ ᱟᱵᱚᱣᱟᱜ ᱡᱟᱦᱟᱸ ᱥᱴᱟᱯ, ᱢᱤᱫᱴᱟᱝ ᱥᱴᱟᱯ ᱤᱭᱟᱹ ᱢᱮᱱᱟᱜᱼᱟ, ᱟᱨ ᱪᱮᱫ, ᱯᱷᱟᱭᱤᱞ, ᱮᱢᱯᱞᱚᱭᱤᱡᱽ ᱯᱷᱟᱭᱤᱞ, ᱦᱮᱸ, ᱢᱤᱫᱴᱟᱝ ᱛᱟᱦᱮᱱᱟ, ᱮᱢᱯᱞᱚᱭᱤᱡᱟᱜ ᱢᱤᱫᱴᱟᱝ ᱯᱟᱨᱥᱚᱱᱟᱞ ᱯᱷᱟᱭᱤᱞ ᱛᱮᱭᱟᱨᱚᱜᱼᱟ᱾ ᱞᱟᱹᱭ ᱜᱟᱱᱚᱜᱼᱟ, ᱱᱟᱱᱟ ᱦᱩᱱᱟᱹᱨ ᱰᱤᱯᱟᱨᱴᱢᱮᱱᱴ ᱨᱮᱭᱟᱜ, ᱥᱠᱩᱞ ᱰᱤᱯᱟᱨᱴᱢᱮᱱᱴ ᱦᱩᱭᱱᱟ, ᱡᱟᱦᱟᱸ ᱮᱴᱟᱜ ᱰᱤᱯᱟᱨᱴᱢᱮᱱᱴ ᱨᱮᱱᱟᱜ ᱦᱩᱭᱱᱟ, ᱧᱮᱞᱟᱵᱚᱱ ᱢᱤᱫᱴᱟᱝ ᱥᱴᱟᱯ ᱯᱨᱚᱯᱷᱟᱭᱤᱞ ᱛᱟᱦᱮᱱᱟ᱾ ᱚᱸᱰᱮ ᱫᱚ ᱯᱟᱨᱥᱚᱱᱟᱞ ᱰᱮᱴᱟ ᱠᱚ ᱛᱟᱦᱮᱱᱟ᱾ ᱟᱨ ᱪᱮᱫ, ᱚᱸᱰᱮ ᱦᱚᱸ ᱠᱟᱹᱴᱤᱡ ᱵᱚᱱ ᱧᱮᱞᱟ ᱡᱮ ᱨᱤᱞᱤᱡᱤᱭᱟᱱ ᱨᱮᱱᱟᱜ ᱠᱟᱛᱷᱟ ᱛᱟᱦᱮᱱᱟ, ᱡᱮ ᱩᱱᱤ ᱮᱢᱯᱞᱚᱭᱤᱭᱟᱜ ᱨᱤᱞᱤᱡᱤᱭᱟᱱ ᱪᱮᱫ ᱠᱟᱱᱟ, ᱚᱸᱰᱮ ᱢᱮᱱᱥᱮᱱ ᱞᱟᱜᱟᱣ ᱛᱟᱦᱮᱱᱟ᱾ ᱟᱫᱚ ᱱᱤᱛᱚᱜ ᱠᱩᱠᱞᱤ ᱨᱟᱠᱟᱵᱚᱜ ᱠᱟᱱᱟ, ᱡᱟᱦᱟᱸᱭ ᱠᱚᱵᱚᱱ ᱪᱟᱹᱠᱨᱤ ᱠᱟᱱᱟ, ᱟᱵᱚᱣᱟᱜ ᱡᱮ ᱥᱴᱟᱯ ᱯᱨᱚᱯᱷᱟᱭᱤᱞ ᱠᱟᱱᱟ, ᱚᱸᱰᱮ ᱪᱮᱫ ᱵᱚᱱ ᱚᱞ ᱦᱚᱪᱚ ᱠᱟᱫᱟ ᱨᱤᱞᱤᱡᱤᱭᱟᱱ ᱫᱚ? ᱚᱸᱰᱮ ᱫᱚ ᱱᱤᱛ ᱦᱟᱹᱵᱤᱡ ᱛᱮ ᱡᱟ ᱨᱤᱠᱚᱜᱱᱟᱭᱤᱡᱽᱰ ᱨᱤᱞᱤᱡᱤᱭᱟᱱ ᱢᱮᱱᱟᱜᱼᱟ, ᱚᱱᱟ ᱨᱮᱱᱟᱜ ᱚᱯᱥᱚᱱ ᱦᱚᱸ ᱛᱟᱦᱮᱱᱟ, ᱥᱟᱶᱛᱮ ᱟᱫᱟᱨᱥ ᱦᱚᱸ ᱚᱯᱥᱚᱱ ᱛᱟᱦᱮᱱᱟ᱾ ᱛᱚ ᱱᱚᱜᱼᱚ ᱱᱚᱣᱟ ᱠᱚ ᱦᱩᱫᱤᱥ ᱨᱮᱱᱟᱜ ᱠᱟᱛᱷᱟ ᱠᱟᱱᱟ, ᱪᱮᱫ ᱵᱚᱱ ᱚᱞ ᱦᱚᱪᱚᱭᱮᱫᱟ? ᱟᱨ ᱱᱤᱛᱚᱜ ᱡᱟᱦᱟᱸᱭ ᱜᱤᱫᱽᱨᱟᱹ ᱠᱚ ᱯᱟᱲᱦᱟᱜ ᱠᱟᱱ ᱛᱟᱵᱚᱱᱟ, ᱥᱴᱩᱰᱮᱱᱴ ᱠᱚ ᱡᱟᱦᱟᱸᱭ ᱠᱚ ᱯᱟᱲᱦᱟᱜ ᱠᱟᱱ ᱛᱟᱵᱚᱱᱟ, ᱡᱟᱦᱟᱸ ᱴᱷᱮᱱ ᱰᱚᱠᱩᱢᱮᱱᱴᱥ ᱠᱚᱨᱮ ᱚᱞ ᱵᱮᱞ ᱠᱟᱱᱟ, ᱚᱞ ᱵᱮᱞ ᱦᱩᱭᱩᱜ ᱠᱟᱱ ᱛᱟᱵᱚᱱᱟ ᱨᱤᱞᱤᱡᱤᱭᱟᱱ, ᱛᱚ ᱟᱵᱚᱣᱟᱜ ᱱᱚᱣᱟ ᱜᱟᱶᱛᱟ ᱞᱮᱠᱟᱛᱮ, ᱚᱨᱜᱟᱱᱟᱭᱡᱮᱥᱚᱱ ᱛᱟᱞᱟᱛᱮ ᱱᱚᱜᱼᱚᱭ ᱡᱮ ᱨᱤᱞᱤᱡᱤᱭᱟᱱ ᱠᱳᱰ ᱨᱮᱱᱟᱜ ᱵᱚᱱ ᱟᱸᱫᱳᱲ ᱮᱫᱟ, ᱦᱮᱸ, ᱚᱱᱟ ᱱᱟᱯᱟᱭ ᱠᱟᱛᱷᱟ᱾ ᱱᱚᱣᱟ ᱟᱸᱫᱳᱲ ᱥᱟᱶ ᱥᱟᱶᱛᱮ ᱱᱚᱜᱼᱚ ᱱᱚᱣᱟ ᱟᱵᱚᱣᱟᱜ ᱥᱳᱥᱟᱞ ᱢᱩᱵᱷᱢᱮᱱᱴ ᱦᱚᱸ ᱠᱚᱨᱟᱣ ᱞᱟᱹᱠᱛᱤ ᱠᱟᱱ ᱛᱟᱵᱚᱱᱟ᱾ ᱯᱟᱵᱽᱞᱤᱠ ᱮᱣᱟᱨᱱᱮᱥ, ᱢᱟᱥ ᱮᱣᱟᱨᱱᱮᱥ, ᱱᱚᱣᱟ ᱦᱚᱸᱛᱚ ᱞᱟᱹᱠᱛᱤ ᱠᱟᱱ ᱛᱟᱵᱚᱱᱟ᱾ ᱡᱮ ᱟᱵᱚᱨᱮᱱ ᱜᱤᱫᱟᱹᱨ ᱯᱤᱫᱟᱹᱨ, ᱟᱵᱚᱨᱮᱱ ᱥᱴᱩᱰᱮᱱᱴ ᱠᱚ, ᱟᱵᱚᱨᱮᱱ ᱦᱚᱲ ᱠᱚ, ᱟᱵᱚ ᱟᱹᱛᱩ ᱫᱤᱥᱚᱢ ᱨᱮᱱ ᱦᱚᱲ ᱠᱚ, ᱟᱵᱚ ᱠᱚ ᱡᱟᱦᱟᱱ ᱰᱚᱠᱩᱢᱮᱱᱴᱥ ᱨᱮ ᱪᱮᱫ ᱵᱚᱱ ᱚᱞᱟ, ᱫᱷᱚᱨᱚᱢ ᱧᱩᱛᱩᱢ ᱫᱚ ᱪᱮᱫ ᱵᱚᱱ ᱚᱞᱟ, ᱱᱚᱣᱟ ᱦᱚᱸᱛᱚ ᱟᱵᱚᱣᱟᱜ ᱞᱮᱵᱮᱞ ᱨᱮ, ᱟᱵᱚᱣᱟᱜ ᱥᱟᱭᱤᱰ ᱨᱮ ᱪᱮᱫ ᱵᱚᱱ ᱚᱞ ᱦᱚᱪᱚᱭᱟ, ᱱᱚᱣᱟ ᱨᱮᱱᱟᱜ ᱛᱚ ᱮᱣᱟᱨᱱᱮᱥ ᱯᱟᱥᱱᱟᱣ ᱞᱟᱹᱠᱛᱤ ᱠᱟᱱᱟ, ᱪᱮᱸᱜᱷᱟᱣᱱᱟ ᱯᱟᱥᱱᱟᱣ ᱞᱟᱹᱠᱛᱤ ᱠᱟᱱᱟ, ᱠᱮᱢᱯᱮᱱ ᱫᱚᱨᱠᱟᱨ ᱠᱟᱱ ᱛᱟᱵᱚᱱᱟ, ᱱᱚᱣᱟ ᱤᱫᱤ ᱠᱟᱛᱮ ᱜᱟᱞᱢᱟᱨᱟᱣ ᱫᱚᱨᱠᱟᱨ ᱠᱟᱱ ᱛᱟᱵᱚᱱᱟ, ᱱᱚᱣᱟ ᱤᱫᱤ ᱠᱟᱛᱮ ᱠᱩᱞᱦᱤ ᱫᱩᱲᱩᱵ ᱫᱚᱨᱠᱟᱨ ᱠᱟᱱ ᱛᱟᱵᱚᱱᱟ, ᱱᱚᱣᱟ ᱤᱫᱤ ᱠᱟᱛᱮ ᱥᱮᱢᱤᱱᱟᱨ ᱦᱩᱭ ᱫᱚᱨᱠᱟᱨ, ᱱᱚᱣᱟ ᱤᱫᱤ ᱠᱟᱛᱮ ᱥᱤᱢᱯᱳᱡᱤᱭᱟᱢ ᱦᱩᱭ ᱫᱚᱨᱠᱟᱨ᱾ ᱛᱚᱵᱮ ᱛᱚ ᱟᱵᱚ ᱵᱷᱤᱛᱤᱨ ᱢᱤᱫᱴᱟᱝ ᱠᱚᱱᱥᱟᱥᱱᱮᱥ ᱡᱟᱱᱟᱢᱚᱜᱼᱟ, ᱦᱮᱸ ᱥᱮ? ᱢᱩᱵᱷᱢᱮᱱᱴ ᱢᱤᱫᱴᱟᱝ ᱞᱮᱵᱮᱞ ᱠᱟᱱᱟ, ᱢᱩᱵᱷᱢᱮᱱᱴ ᱟᱵᱚᱱ ᱥᱚᱨᱠᱟᱨ ᱴᱷᱮᱱ, ᱠᱚᱱᱥᱟᱨᱱᱰ ᱞᱮᱵᱮᱞ ᱨᱮᱵᱚᱱ ᱢᱩᱵᱷᱢᱮᱱᱴᱟ, ᱢᱩᱵᱷᱢᱮᱱᱴ ᱢᱤᱫᱴᱟᱝ ᱯᱟᱦᱴᱟ ᱠᱟᱱᱟ᱾ ᱮᱵᱚᱝ ᱟᱵᱚ ᱛᱟᱞᱟ ᱨᱮᱦᱚᱸ ᱛᱚ ᱢᱤᱫᱴᱟᱝ ᱮᱣᱟᱨᱱᱮᱥ ᱦᱩᱭ ᱫᱚᱨᱠᱟᱨ᱾ ᱟᱵᱚ ᱯᱨᱮᱠᱴᱤᱠᱮᱞᱤ ᱥᱮ ᱯᱨᱮᱠᱴᱤᱠᱮᱞ ᱜᱨᱟᱣᱩᱱᱰ ᱨᱮ ᱪᱮᱫ ᱵᱚᱱ ᱚᱞ ᱮᱫᱟ ᱰᱚᱠᱩᱢᱮᱱᱴᱥ ᱨᱮ, ᱟᱹᱰᱤ ᱞᱮᱠᱟᱱ ᱯᱷᱚᱨᱢ ᱨᱮ, ᱠᱟᱜᱚᱡᱽ ᱯᱚᱛᱨᱚ ᱨᱮ ᱪᱮᱫ ᱵᱚᱱ ᱚᱞ ᱮᱫᱟ, ᱱᱚᱜᱼᱚ ᱱᱚᱣᱟ ᱥᱮᱞᱯᱷ ᱮᱣᱟᱨᱱᱮᱥ ᱦᱚᱸ ᱛᱟᱵᱚ ᱦᱩᱭᱩᱜ ᱞᱟᱹᱠᱛᱤ ᱠᱟᱱᱟ, ᱦᱮᱸ ᱥᱮ? ᱢᱟ ᱮᱱᱠᱷᱟᱱ ᱱᱚᱣᱟ ᱫᱚ ᱱᱤᱛ ᱚᱠᱛᱮ ᱨᱮᱭᱟᱜ ᱢᱤᱫᱴᱟᱝ ᱟᱹᱰᱤ ᱵᱟᱨᱱᱤᱝ ᱤᱥᱩ ᱠᱟᱱᱟ᱾ ᱟᱥᱚᱜ ᱠᱟᱹᱱᱟᱹᱧ ᱱᱚᱣᱟ ᱜᱟᱞᱢᱟᱨᱟᱣ ᱯᱮ ᱠᱩᱥᱤᱭᱟᱫᱟ᱾ ᱟᱨ ᱡᱚᱛᱚ ᱦᱚᱲ ᱰᱤᱯᱞᱤ ᱵᱚᱱ ᱩᱭᱦᱟᱹᱨ ᱢᱟ ᱱᱚᱣᱟ ᱤᱫᱤ ᱠᱟᱛᱮ, ᱟᱨ ᱟᱯᱟᱱ ᱟᱹᱯᱤᱱ ᱞᱮᱵᱮᱞ ᱨᱮ ᱱᱚᱣᱟ ᱤᱫᱤ ᱠᱟᱛᱮ ᱵᱚᱱ ᱩᱭᱦᱟᱹᱨ ᱢᱟ ᱮᱵᱚᱝ ᱱᱚᱣᱟ ᱵᱚᱱ ᱡᱚᱣᱟᱣ ᱦᱚᱪᱚᱭ ᱢᱟ ᱟᱵᱚᱣᱟᱜ ᱤᱱᱰᱤᱵᱷᱤᱡᱩᱣᱟᱞ ᱞᱟᱭᱤᱯᱷ ᱨᱮ, ᱯᱟᱨᱥᱚᱱᱟᱞ ᱞᱟᱭᱤᱯᱷ ᱨᱮ, ᱥᱳᱥᱟᱞ ᱞᱟᱭᱤᱯᱷ ᱨᱮ, ᱠᱟᱞᱮᱠᱴᱤᱵᱷ ᱞᱟᱭᱤᱯᱷ ᱨᱮ᱾ ᱱᱚᱜᱼᱚ ᱱᱚᱣᱟ ᱟᱵᱚ ᱵᱚᱱ ᱡᱚᱣᱟᱣ ᱦᱚᱪᱚᱭ ᱢᱟ᱾ ᱡᱟᱦᱟᱸ ᱦᱤᱞᱳᱜ ᱵᱚᱱ ᱡᱚᱣᱟᱣ ᱦᱚᱪᱚᱭᱟ, ᱮᱱᱠᱷᱟᱱ ᱜᱮ ᱯᱨᱚᱥᱟᱥᱚᱱ ᱴᱷᱮᱱ, ᱦᱮᱸ, ᱠᱚᱱᱥᱟᱨᱱ ᱯᱨᱚᱥᱟᱥᱚᱱ ᱴᱷᱮᱱ ᱢᱤᱫᱴᱟᱝ ᱮᱞᱟᱨᱢ ᱪᱟᱞᱟᱜᱼᱟ ᱡᱮ ᱪᱮᱫᱟᱜ ᱱᱚᱣᱟ ᱠᱚ ᱚᱞ ᱮᱫᱟ, ᱟᱨ ᱪᱮᱫ, ᱦᱮᱸ ᱥᱮ? ᱚᱱᱟ ᱦᱮᱥᱴᱮᱜᱽ ᱞᱮᱠᱟ, ᱟᱨ ᱪᱮᱫ, ᱵᱟᱲᱟᱭ ᱜᱮᱭᱟᱵᱚᱱ ᱦᱮᱥᱴᱮᱜᱽ, ᱦᱮᱸ, ᱦᱮᱥᱴᱮᱜᱽ ᱞᱮᱠᱷᱟᱱ ᱢᱤᱫᱴᱟᱝ ᱥᱳᱥᱟᱞ ᱢᱤᱰᱤᱭᱟ ᱨᱮ ᱢᱤᱫᱴᱟᱝ ᱠᱮᱢᱯᱮᱱ ᱦᱩᱭᱩᱜ ᱛᱟᱦᱮᱱᱟ, ᱱᱚᱣᱟ ᱢᱤᱫᱴᱟᱝ ᱮᱴᱮᱱᱥᱚᱱ ᱜᱨᱳᱭ ᱛᱟᱦᱮᱱᱟ, ᱟᱨ ᱪᱮᱫ, ᱡᱮ ᱦᱮᱸ, ᱪᱮᱫ ᱠᱚ ᱠᱷᱚᱡᱚᱜ ᱠᱟᱱᱟ᱾ ᱛᱚ ᱟᱵᱚ ᱦᱚᱸ ᱡᱩᱫᱤ ᱱᱚᱝᱠᱟ ᱵᱚᱱ ᱚᱞ ᱤᱫᱤᱭᱟ, ᱮᱱᱠᱷᱟᱱ ᱟᱵᱚ ᱦᱚᱸ ᱢᱤᱫᱴᱟᱝ ᱯᱨᱚᱥᱟᱥᱚᱱ ᱴᱷᱮᱱ, ᱮᱰᱢᱤᱱᱤᱥᱴᱨᱮᱥᱚᱱ ᱴᱷᱮᱱ ᱢᱤᱫᱴᱮᱱ ᱮᱴᱮᱱᱥᱚᱱ ᱵᱚᱱ ᱧᱟᱢᱟ, ᱟᱨ ᱪᱮᱫ᱾ ᱢᱟ ᱮᱱᱠᱷᱟᱱ ᱡᱚᱛᱚ ᱠᱚ ᱱᱟᱯᱟᱭ ᱛᱟᱦᱮᱱ ᱛᱟᱵᱚᱱ ᱯᱮ᱾ ᱟᱨ ᱡᱟᱦᱟᱱᱟᱜ ᱢᱮᱢᱮᱱ ᱛᱮᱭᱟᱜ, ᱫᱤᱥ ᱦᱩᱫᱤᱥ ᱞᱟᱹᱭ ᱛᱮᱭᱟᱜ ᱛᱟᱦᱮᱱ ᱛᱟᱯᱮ ᱠᱷᱟᱱ, ᱠᱚᱱᱥᱴᱨᱟᱠᱴᱤᱵᱷ ᱚᱱᱠᱟᱱ ᱚᱯᱤᱱᱤᱭᱚᱱ ᱛᱟᱦᱮᱱ ᱠᱷᱟᱱ ᱠᱚᱢᱮᱱᱴ ᱵᱚᱠᱥ ᱨᱮ ᱚᱞ ᱛᱟᱵᱚᱱ ᱯᱮ᱾ ᱱᱚᱣᱟᱛᱮ ᱤᱧ ᱦᱚᱸ ᱩᱫᱽᱜᱟᱹᱣ ᱤᱧ ᱧᱟᱢᱟ᱾ ᱢᱟ ᱮᱱᱠᱷᱟᱱ ᱡᱚᱛᱚ ᱠᱚ ᱱᱟᱯᱟᱭ ᱛᱟᱦᱮᱱ ᱯᱮ, ᱡᱚᱦᱟᱨ ᱜᱮ᱾